ᱟᱥᱟᱢ ᱯᱚᱱᱚᱛ ᱪᱤᱨᱟᱝ ᱦᱚᱱᱚᱛ ᱨᱮᱭᱟᱜ ᱵᱤᱵᱮᱠᱟᱱᱚᱱᱫᱚ ᱠᱮᱱᱫᱨᱤᱭᱚ ᱵᱤᱫᱽᱫᱟᱞᱚᱭ ᱨᱮ ᱠᱮᱨᱟᱴᱮ ᱠᱷᱮᱞᱳᱰ ᱠᱚ ᱮᱛᱚᱦᱚᱵ ᱟᱠᱟᱫᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱚᱱᱟ ᱥᱠᱩᱞ ᱨᱮᱫᱚ ᱵᱟᱝᱢᱟ ᱟᱥᱟᱢ ᱯᱚᱱᱚᱛ ᱠᱷᱮᱞᱳᱰᱤᱭᱟᱹ ᱮᱥᱳᱥᱤᱭᱮᱥᱚᱱ ᱯᱟᱥᱴᱟ ᱥᱮᱫ ᱠᱷᱚᱱ ᱫᱟᱣ ᱠᱚ ᱮᱢ ᱟᱠᱟᱫ ᱠᱚᱣᱟ ᱟᱨ ᱚᱱᱟᱛᱮ ᱟᱹᱰᱤ ᱜᱟᱱ ᱯᱟᱹᱴᱷᱩᱣᱟᱹ ᱜᱤᱫᱽᱨᱟᱹ ᱜᱮ ᱚᱱᱟ ᱠᱷᱮᱞᱳᱰ ᱨᱮ ᱫᱟᱣ ᱠᱚ ᱦᱟᱛᱟᱣ ᱟᱠᱟᱫᱟ᱾ ᱪᱤᱨᱟᱝ ᱦᱚᱱᱚᱛ ᱨᱮᱭᱟᱜ ᱵᱤᱵᱮᱠᱟᱱᱚᱱᱫᱚ ᱠᱮᱱᱫᱨᱚ ᱵᱤᱫᱽᱫᱟᱹᱜᱟᱲ ᱨᱮ ᱠᱮᱨᱟᱴᱤ ᱠᱷᱮᱞᱳᱰ ᱠᱚ ᱪᱮᱫ ᱦᱚᱪᱚᱭᱮᱫ ᱠᱚᱣᱟ᱾ ᱚᱱᱟ ᱠᱮᱨᱟᱴᱤ ᱥᱮᱬᱟᱭ ᱞᱟᱹᱜᱤᱫ ᱥᱮ ᱪᱮᱫ ᱞᱟᱹᱜᱤᱫ ᱟᱹᱰᱤ ᱜᱟᱱ ᱠᱚᱲᱟ ᱠᱩᱲᱤ ᱚᱸᱰᱮ ᱠᱚ ᱥᱮᱴᱮᱨᱚᱜ ᱠᱟᱱᱟ, ᱡᱟᱦᱟᱸ ᱫᱚᱠᱚ ᱧᱮᱞᱚᱜ ᱠᱟᱱᱟ ᱦᱩᱰᱤᱧ ᱦᱩᱰᱤᱧ ᱠᱚᱲᱟ ᱜᱤᱫᱽᱨᱟᱹ ᱠᱷᱚᱱ ᱮᱛᱚᱦᱚᱵ ᱠᱟᱛᱮᱫ ᱢᱟᱨᱟᱝ ᱜᱤᱫᱽᱨᱟᱹ ᱠᱚᱦᱚᱸ ᱚᱸᱰᱮ ᱫᱚᱠᱚ ᱥᱮᱴᱮᱨᱚᱜ ᱠᱟᱱᱟ᱾ ᱡᱟᱹᱥᱛᱤ ᱠᱟᱭᱛᱮ ᱧᱮᱞᱚᱜ ᱠᱟᱱᱟ ᱚᱱᱟ ᱴᱷᱟᱶ ᱨᱮᱫᱚ ᱯᱟᱹᱴᱷᱩᱣᱟᱹ ᱜᱤᱫᱽᱨᱟᱹ ᱜᱮᱠᱚ ᱥᱮᱴᱮᱨᱚᱜ ᱠᱟᱱᱟ᱾ মানে আমি ইয়াতে চিৰাং ডিষ্ট্ৰিক্ট হিচাপে আজি ইয়াতে কাৰাটেৰ কালাৰ বেল্ট গ্ৰেডিং টেষ্ট ইয়াতে লোৱা হৈছে। গোটেই ডিষ্ট্ৰিক্টৰ, আমাৰ শান্তিপুৰ, বেংতল, এনেকা গোসাইগামী আৰু এই যে টাউনশ্বিপ আৰু বিবেকানন্দ কেন্দ্ৰ, এনেকুৱা বিভিন্ন ঠাইৰ পৰা আমি ইয়াতে ষ্টুডেণ্টবিলাকক মাতি আজি গ্ৰেডিং টেষ্ট লোৱা হৈছে। এইটো চিৰাং ডিষ্ট্ৰিক্ট হিচাপে আমি লৈছোঁ। জানে, সমৰ কলাটো এতিয়া ৱৰ্ল্ড পপুলাৰ গেম এতিয়া বৰ্তমান হৈছে আৰু অলিম্পিকতো অলৰেডি অন্তৰ্ভুক্ত হৈছে। আৰু আমাৰ এটা ভাল মেছেজ, আমাৰ আছাম অলিম্পিক সন্থাই আমাৰ কাৰাটে এছ'চিয়েশ্যনক স্বীকৃতি প্ৰদান কৰিছে আৰু তেওঁলোকৰ তত্বাৱধানত আমি এতিয়া কাৰাটেবোৰ আমি কৰি আছোঁ ডিষ্ট্ৰিক্টে ডিষ্ট্ৰিক্টে, জিলাই জিলাই। আজি কমেও 34 ডিষ্ট্ৰিক্ট এইটো এছ'চিয়েশ্যনত অন্তৰ্ভুক্ত হৈছে আৰু প্ৰত্যেক জিলাতে এই কাৰাটে সমৰ কলা এইবিলাক ট্ৰেইনিং চলি আছে। আৰু আমি চিৰাং ডিষ্ট্ৰিক্ট হিচাপেও আমি ইয়াত বহুতখিনি ডেভেলপমেণ্ট কৰিব পাৰিম বুলি আমাৰ এটা আশা আছে। ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱚᱱᱟ ᱥᱠᱩᱞ ᱨᱮ ᱥᱮ ᱵᱤᱨᱫᱟᱹᱜᱟᱲ ᱨᱮ ᱴᱨᱮᱱᱤᱝ ᱠᱚ ᱞᱟᱹᱜᱤᱫ ᱥᱚᱨᱠᱟᱨ ᱯᱟᱦᱴᱟ ᱠᱷᱚᱱ ᱫᱟᱣ ᱠᱚ ᱧᱟᱢ ᱟᱠᱟᱫᱟ᱾ ᱟᱥᱟᱢ ᱥᱚᱨᱠᱟᱨ ᱫᱚ ᱜᱤᱫᱽᱨᱟᱹ ᱡᱟᱛᱮ ᱠᱮᱨᱟᱴᱤ ᱠᱚ ᱪᱮᱫ ᱦᱚᱪᱚ ᱠᱚᱢᱟ ᱟᱨ ᱩᱱᱠᱩᱣᱟᱜ ᱦᱚᱲᱢᱚ ᱦᱚᱸ ᱱᱟᱯᱟᱭ ᱛᱟᱦᱮᱱ ᱢᱟ, ᱚᱱᱟ ᱞᱟᱹᱜᱤᱫ ᱫᱟᱣ ᱠᱚ ᱮᱢ ᱟᱠᱟᱫ ᱠᱚᱣᱟ᱾ ᱥᱚᱨᱠᱟᱨᱟᱜ ᱠᱟᱛᱷᱟ ᱞᱮᱠᱟᱛᱮ ᱠᱮᱨᱟᱴᱤ ᱢᱟᱥᱴᱟᱨ ᱦᱚᱸ ᱜᱤᱫᱽᱨᱟᱹ ᱫᱚ ᱟᱹᱰᱤ ᱱᱟᱯᱟᱭ ᱥᱟᱹᱦᱤᱡ ᱠᱮᱨᱟᱴᱤ ᱠᱚ ᱪᱮᱫ ᱦᱚᱪᱚᱭᱮᱫ ᱠᱚᱣᱟ᱾ ᱚᱱᱟ ᱥᱟᱶᱛᱮ ᱪᱮᱫ ᱞᱮᱠᱟ ᱠᱟᱛᱮ ᱦᱚᱲᱢᱚ ᱠᱚ ᱱᱟᱯᱟᱭ ᱛᱟᱦᱮᱱᱟ ᱟᱨ ᱪᱮᱫ ᱪᱮᱫ ᱡᱚᱢ ᱨᱮᱭᱟᱜ ᱦᱚᱸ ᱞᱟᱹᱠᱛᱤ ᱢᱮᱱᱟᱜ ᱟᱠᱟᱫᱟ, ᱡᱷᱚᱛᱚ ᱜᱮᱠᱚ ᱞᱟᱹᱭ ᱟᱠᱚ ᱠᱟᱱᱟ᱾ मेरी भी बेटी है यहाँ पे। क्या उद्देश्य लेके आप यहाँ से एडमिशन किया है? मतलब वो लड़कियों का आजकल क्या है, मतलब वो अपना सेल्फ डिफेंस खुद कर सकें और इसके लिए मतलब इसका मतलब मेंटली, फिजिकली दोनों तरीके से हेल्पफुल होता है। इसके लिए मैंने अपना बेटी को इधर में लिया। तो आप पब्लिक को क्या मैसेज देना चाहेंगे? मैं यही मैसेज देना चाहूँगा कि मतलब ये हर किसी को करना चाहिए और ये मतलब बच्चों के फिजिकल स्ट्रेंथ को बढ़ाता है और माइंड को भी शार्प करता है। तो इसके लिए मतलब बच्चों को सीखना चाहिए। आप यहाँ पे इतना दूर से आके बच्चा एडमिशन किया, आपको जी। तकलीफ नहीं होती? नहीं, कोई तकलीफ नहीं है। अच्छा है, आसाम अच्छा है, मौसम बढ़िया है। क्या आशा करते हैं आप इसके वजह से? मतलब मैं ये चाहता हूँ कि बच्चा स्पोर्ट में आगे बढ़े। ये हमारे जो एकेडमिक एजुकेशन के अलावा भी मतलब मल्टी डायरेक्शन में बच्चा मतलब सक्सेस हो। ᱦᱚᱲ ᱠᱚᱣᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱠᱮᱨᱟᱴᱤ ᱛᱟᱞᱟ ᱛᱮᱫᱚ ᱠᱷᱟᱹᱞᱤ ᱦᱚᱲᱢᱚ ᱡᱤᱣᱤ ᱱᱟᱯᱟᱭ ᱛᱟᱦᱮᱱᱟ, ᱚᱱᱟ ᱠᱟᱛᱷᱟ ᱫᱚ ᱵᱟᱝ᱾ ᱠᱮᱨᱟᱴᱤ ᱥᱮᱬᱟ ᱞᱮᱠᱷᱟᱱ ᱟᱨ ᱠᱤᱪᱷᱤ ᱜᱟᱱ ᱚᱞᱚᱜ ᱯᱟᱲᱦᱟᱣ ᱥᱮᱬᱟ ᱞᱮᱠᱷᱟᱱ ᱥᱚᱨᱠᱟᱨ ᱯᱟᱦᱴᱟ ᱠᱷᱚᱱ ᱵᱟᱝᱢᱟ ᱱᱚᱠᱨᱤ ᱠᱚ ᱥᱮ ᱪᱟᱹᱠᱨᱤ ᱠᱚ ᱧᱟᱢᱚᱜ ᱠᱟᱱᱟ᱾ ᱚᱱᱟ ᱛᱮᱦᱚᱸ ᱟᱹᱰᱤ ᱜᱟᱱ ᱯᱟᱹᱴᱷᱩᱣᱟᱹ ᱜᱤᱫᱽᱨᱟᱹ ᱫᱚ ᱠᱮᱨᱟᱴᱤ ᱠᱚ ᱥᱮᱬᱟᱭᱮᱫ ᱠᱟᱱᱟ᱾ ᱟᱨ ᱟᱹᱰᱤ ᱜᱟᱱ ᱯᱟᱹᱴᱷᱩᱣᱟᱹ ᱜᱤᱫᱽᱨᱟᱹ ᱫᱚ ᱵᱟᱝᱢᱟ ᱦᱚᱲᱢᱚ ᱡᱤᱣᱤ ᱱᱟᱯᱟᱭ ᱛᱟᱦᱮᱱ ᱞᱟᱹᱜᱤᱫ ᱟᱨ ᱵᱤᱯᱚᱫ ᱟᱯᱚᱫ ᱨᱮ ᱯᱟᱲᱟᱣ ᱞᱮᱱᱠᱷᱟᱱ ᱪᱮᱫ ᱞᱮᱠᱟ ᱠᱟᱛᱮᱫ ᱢᱤᱫ ᱦᱚᱲ ᱴᱷᱮᱡ ᱠᱷᱚᱡ ᱵᱟᱧᱪᱟᱣ ᱦᱩᱭᱩᱜᱼᱟ, ᱚᱱᱟ ᱦᱚᱸᱠᱚ ᱥᱮᱬᱟ ᱦᱚᱪᱚᱭᱮᱫ ᱠᱚᱣᱟ᱾ ᱡᱟᱦᱟᱸ ᱛᱤᱱ ᱚᱠᱛᱚ ᱨᱮᱜᱮ ᱦᱚᱲ ᱫᱚ ᱵᱤᱯᱚᱫ ᱟᱯᱚᱫ ᱨᱮᱠᱚ ᱯᱟᱲᱟᱜ ᱠᱟᱱᱟ, ᱢᱮᱱᱠᱷᱟᱱ ᱢᱤᱫ ᱢᱟᱨᱟᱝ ᱦᱚᱲ ᱴᱷᱮᱱ ᱠᱷᱚᱱ ᱢᱤᱫ ᱦᱩᱰᱤᱧ ᱦᱚᱲ ᱡᱩᱫᱤ ᱛᱟᱦᱮᱸ ᱞᱮᱱᱠᱷᱟᱱ, ᱩᱱᱤ ᱦᱚᱸ ᱪᱮᱫ ᱞᱮᱠᱟᱨᱮ ᱩᱱᱤ ᱴᱷᱮᱱ ᱠᱷᱚᱱᱮ ᱵᱟᱧᱪᱟᱣ ᱫᱟᱲᱮᱭᱟᱜᱼᱟ, ᱚᱱᱟ ᱦᱚᱸᱠᱚ ᱥᱮᱬᱟ ᱦᱚᱪᱚᱭᱮᱫ ᱠᱚᱣᱟ᱾ ᱟᱥᱟᱢ ᱠᱷᱚᱱ ᱚᱨᱡᱩᱱ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾